ᱯᱩᱭᱞᱩ ᱨᱮ ᱥᱟᱱᱟᱢ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ ᱛᱟᱵᱚ? ᱟᱥᱟᱭᱟᱹᱧ ᱵᱮᱥ ᱨᱮᱜᱮ ᱢᱮᱱᱟᱜ ᱯᱮᱭᱟ ᱯᱟᱞᱮᱱ᱾ ᱤᱧ ᱦᱚᱸ ᱵᱮᱥ ᱨᱮᱜᱮ ᱢᱤᱱᱟᱹᱧᱟ ᱛᱟᱵᱚ᱾ ᱟᱨ ᱛᱮᱦᱮᱧ ᱫᱚ ᱵᱷᱤᱛᱨᱤᱧ ᱦᱮᱡ ᱟᱠᱟᱱᱟ ᱛᱟᱵᱚ, ᱰᱤᱭᱩᱴᱤ ᱛᱮᱧ ᱯᱟᱲᱟᱣ ᱟᱠᱟᱱᱟ᱾ ᱢᱤᱫᱴᱟᱝ ᱜᱟᱹᱰᱤ ᱜᱤᱧ ᱟᱹᱜᱩ ᱟᱠᱟᱫᱼᱟ᱾ ᱚᱱᱛᱮ ᱨᱮ ᱢᱮᱥᱤᱱ ᱞᱳᱰ ᱮ ᱮᱢᱮᱜᱼᱟ᱾ ᱱᱟᱥᱮ ᱱᱟᱥᱮ ᱯᱮ ᱧᱮᱞ ᱫᱟᱲᱮᱭᱟᱜ ᱠᱟᱱᱟ ᱱᱚᱰᱮ᱾ ᱟᱨ ᱤᱧ ᱫᱚ ᱜᱟᱹᱰᱤ ᱵᱷᱤᱛᱨᱤ ᱨᱮᱜᱮ ᱛᱟᱵᱚ ᱫᱩᱲᱩᱵ ᱠᱟᱛᱮ ᱵᱷᱤᱰᱤᱭᱳᱧ ᱵᱮᱱᱟᱣᱟ᱾ ᱟᱨ ᱱᱚᱜᱼᱚ ᱱᱚᱣᱟ ᱢᱤᱫᱴᱟᱝ ᱡᱤᱱᱤᱥ ᱯᱮ ᱧᱮᱞᱮᱜᱼᱟ, ᱦᱚᱲ ᱫᱚ ᱯᱩᱞᱤᱥ ᱜᱟᱹᱰᱤ ᱨᱮᱠᱚ ᱞᱟᱜᱟᱣᱟ ᱱᱚᱣᱟ ᱡᱤᱱᱤᱥ ᱫᱚ, ᱟᱞᱮ ᱱᱚᱣᱟ ᱜᱟᱹᱰᱤ ᱨᱮᱞᱮ ᱞᱟᱜᱟᱣᱮᱜᱼᱟ, ᱦᱟᱭᱵᱟ ᱜᱟᱹᱰᱤ ᱨᱮ᱾ ᱱᱮᱛᱟᱨ ᱫᱚ ᱵᱟᱞᱮ ᱞᱟᱜᱟᱣᱮᱜᱼᱟ, ᱚᱱᱟ ᱵᱟᱝ ᱫᱚᱦᱚ ᱜᱤᱰᱤ ᱠᱟᱱᱟ ᱚᱪᱚᱜ ᱠᱟᱛᱮ᱾ ᱟᱨ ᱵᱟᱠᱷᱟᱱ ᱚᱱᱟ ᱯᱚᱛᱠᱟ ᱞᱟᱜᱟᱜ ᱠᱟᱱ ᱛᱟᱦᱮᱸᱫ, ᱯᱚᱛᱠᱟ ᱢᱟ ᱵᱟᱹᱪᱩᱜ ᱟᱹᱱᱤᱡ᱾ ᱦᱟᱹᱛᱤ ᱥᱟᱫᱚᱢ ᱫᱚ᱾ ᱡᱟᱦᱟᱱᱟᱜ ᱤᱭᱟᱹ ᱠᱚ ᱱᱚᱜᱼᱚ ᱱᱚᱣᱟ, ᱮᱱᱛᱮ ᱦᱚᱸ ᱡᱟᱦᱟᱱᱟᱜ ᱠᱚᱨᱮ ᱤᱭᱟᱹ ᱠᱚ ᱡᱚᱠᱷᱚᱱ ᱢᱟᱱᱥᱤᱠ ᱠᱚ ᱮᱢᱟᱱ ᱠᱚ, ᱦᱟᱹᱛᱤ ᱥᱟᱫᱚᱢ ᱫᱚ ᱚᱱᱟ ᱛᱮᱠᱚ ᱵᱟᱹᱭᱥᱟᱹᱣ ᱠᱚᱣᱟ, ᱟᱨ ᱵᱟᱝᱠᱷᱟᱱ ᱫᱷᱤᱨᱤ ᱜᱮᱠᱚ ᱵᱚᱸᱜᱟ ᱟᱠᱚ ᱛᱟᱦᱮᱸᱫ᱾ ᱪᱮᱫ ᱦᱚᱸ ᱵᱟᱝ ᱧᱟᱢ᱾ ᱢᱤᱫᱴᱟᱝ ᱡᱟᱦᱮᱨ, ᱟᱞᱮ ᱡᱟᱦᱮᱨ ᱛᱚ ᱪᱮᱫ ᱦᱚᱸ ᱵᱟᱹᱪᱩᱜ ᱟᱹᱱᱤᱡ᱾ ᱪᱮᱫ ᱦᱚᱸ ᱵᱟᱹᱪᱩᱜᱼᱟ᱾ ᱱᱚᱰᱮ ᱟᱞᱮ ᱴᱷᱮᱱᱟᱜ ᱡᱟᱦᱮᱨ ᱦᱚᱸ ᱠᱩᱥᱪᱟᱱᱤᱧ ᱢᱟᱨᱟᱣᱟᱫ ᱠᱚᱣᱟ ᱤᱧ ᱯᱚᱨᱮ, ᱵᱩᱡᱷᱟᱹᱣ᱾ ᱴᱚᱞᱟ ᱦᱚᱲ ᱪᱮᱫ ᱦᱚᱸ ᱵᱟᱠᱚ ᱢᱮᱱ ᱫᱟᱲᱮᱭᱟᱜᱼᱟ, ᱠᱩᱞᱤᱭᱟ᱾ ᱩᱱᱠᱩ ᱠᱚᱫᱚ ᱟᱠᱚ ᱪᱮᱫ ᱠᱚ ᱠᱩᱞᱤ ᱞᱮᱫ ᱢᱮᱭᱟ? ᱢᱚᱱᱮ ᱩᱱᱤ ᱚᱸᱰᱮ ᱯᱟᱠᱟ ᱚᱲᱟᱜ ᱟᱠᱟᱫ, ᱩᱱᱠᱩ ᱫᱚᱠᱚ ᱪᱟᱹᱠᱨᱤ ᱠᱟᱱ ᱛᱟᱦᱮᱸᱫ᱾ ᱚᱠᱟᱨᱮ? ᱚᱠᱟ ᱴᱚᱞᱟ? ᱚᱠᱚᱭ ᱫᱚ ᱴᱚᱞᱟ ᱵᱷᱤᱛᱤᱨ ᱨᱮ ᱵᱚᱞᱚᱱ ᱜᱚᱫ ᱠᱷᱟᱡ ᱫᱚ ᱚᱱᱛᱮ ᱯᱟᱥᱴᱟ᱾ ᱵᱚᱞᱚ ᱜᱚᱫᱚᱜ᱾ ᱩᱱᱤ ᱫᱚᱭ ᱪᱟᱹᱠᱨᱤ ᱟᱠᱟᱫᱼᱟᱭᱟ᱾ ᱩᱱᱤ ᱫᱚ ᱫᱤᱛᱤᱭᱚ ᱥᱨᱮᱬᱤ ᱚᱞᱚᱜ ᱡᱚᱠᱷᱚᱱ ᱯᱷᱟᱭᱱᱟᱞᱤ ᱱᱤᱛᱚᱜ ᱫᱚ ᱰᱤᱭᱩᱴᱤ ᱛᱟᱵᱚᱧ ᱪᱷᱩᱴᱤᱭᱮᱱᱟ᱾ ᱟᱨ ᱛᱮᱦᱮᱧ ᱫᱚ ᱱᱚᱣᱟ ᱜᱨᱤᱱ ᱯᱚᱨᱫᱟ ᱥᱟᱢᱱᱟ ᱨᱮ ᱵᱷᱤᱰᱤᱭᱳᱧ ᱵᱮᱱᱟᱣᱮᱫᱼᱟ ᱛᱟᱵᱚ᱾ ᱧᱮᱞ ᱧᱚᱜ ᱯᱮ ᱱᱟᱦᱟᱜ ᱪᱮᱫ ᱞᱮᱠᱟ ᱵᱩᱡᱷᱟᱹᱜ ᱠᱟᱱᱟ᱾ ᱟᱪᱪᱷᱟ, ᱢᱟ ᱛᱚᱵᱮ ᱪᱟᱞᱟᱣ ᱞᱮᱱ ᱜᱮᱞᱤᱧ, ᱟᱹᱞᱤᱧ ᱱᱩᱭ ᱥᱟᱞᱟᱜ ᱞᱤᱧ ᱪᱟᱞᱟᱜ ᱠᱟᱱᱟ᱾ ᱱᱩᱭ ᱫᱩᱲᱩᱵ ᱟᱠᱟᱱᱟᱭ ᱥᱩᱨ ᱨᱮ᱾ ᱛᱟᱺᱜᱤ ᱟᱠᱟᱫᱤᱧ᱾ ᱛᱟᱺᱜᱤ ᱟᱠᱟᱫᱤᱧᱟᱭ᱾ ᱛᱮᱦᱮᱧ ᱫᱚ ᱥᱚᱱᱤᱵᱟᱨ ᱠᱟᱱᱟ ᱥᱮ, ᱯᱩᱭᱥᱟᱹ ᱠᱚ ᱧᱟᱢᱚᱜᱼᱟ᱾ ᱯᱩᱭᱥᱟᱹ ᱠᱚ ᱧᱟᱢᱚᱜᱼᱟ᱾ ᱟᱫᱚ ᱵᱚᱥ ᱵᱟᱞᱟ ᱢᱟ ᱱᱟᱦᱟᱜ ᱩᱱᱠᱩ ᱢᱟ ᱯᱩᱭᱥᱟᱹ ᱠᱚ ᱩᱴᱷᱟᱹᱣ ᱛᱚᱨᱟᱭᱟ, ᱟᱨ ᱟᱹᱞᱤᱧ ᱵᱟᱭᱤᱠ ᱞᱤᱧ ᱟᱹᱜᱩ ᱟᱠᱟᱫᱼᱟ, ᱚᱱᱟ ᱵᱟᱭᱤᱠ ᱛᱮᱜᱮ ᱩᱴᱷᱟᱹᱣ ᱦᱩᱭᱩᱜᱼᱟ᱾ ᱟᱨ ᱪᱮᱫ ᱮᱢ ᱢᱮᱱ ᱧᱚᱜᱟ? ᱯᱩᱭᱥᱟᱹ ᱟᱵᱚ ᱠᱚ ᱮᱢᱟ ᱵᱚᱱᱟ ᱪᱮ ᱵᱟᱝᱟ, ᱚᱱᱟ ᱜᱮ ᱩᱭᱦᱟᱹᱨ ᱦᱤᱡᱩᱜ ᱠᱟᱱᱟ᱾ ᱟᱵᱚ ᱢᱟ ᱜᱟᱯᱟ᱾ ᱚᱱᱟ ᱜᱮᱛᱚ᱾ ᱪᱚᱞᱚ, ᱱᱚᱜᱼᱚ ᱱᱚᱰᱮ ᱛᱤᱧ ᱜᱟᱹᱰᱤ, ᱟᱨ ᱪᱟᱞᱟᱣ ᱤᱫᱤᱜ ᱟᱵᱚ᱾ ᱟᱬᱜᱟᱛ ᱨᱮᱜᱮ ᱛᱮᱦᱮᱧ ᱫᱚ ᱪᱷᱩᱴᱤ ᱦᱩᱭ ᱟᱠᱟᱱᱟ, ᱯᱮᱲᱟ ᱛᱟᱦᱮᱱ ᱨᱮᱜᱮ᱾ ᱦᱮᱡ ᱧᱚᱜ ᱟᱠᱟᱱᱟ᱾ ᱪᱟᱨᱡᱟᱨ ᱠᱚ ᱠᱤᱨᱤᱧ ᱛᱚᱨᱟ ᱧᱚᱜᱮᱜᱼᱟ᱾ ᱯᱷᱟᱭᱱᱟᱞᱤ ᱱᱤᱛᱚᱜ ᱫᱚ ᱜᱮᱴ ᱫᱚᱠᱟᱱ ᱨᱮᱞᱮ ᱫᱩᱲᱩᱵ ᱟᱠᱟᱱᱟ᱾ ᱪᱟ ᱠᱚ ᱵᱤᱥᱠᱩᱴ ᱠᱚ ᱠᱟᱹᱴᱤᱡ ᱞᱮ ᱡᱚᱢ ᱵᱟᱲᱟ ᱧᱚᱜᱮᱜᱼᱟ᱾ ᱫᱟᱠᱟ ᱢᱟ ᱱᱟᱦᱟᱜ 9ᱴᱟ ᱮᱱᱟᱝ ᱡᱚᱢ ᱦᱩᱭᱩᱜᱼᱟ᱾ ᱚᱱᱟᱛᱮ ᱠᱟᱹᱴᱤᱡ ᱵᱤᱥᱠᱩᱴ ᱠᱚ, ᱪᱟ ᱠᱚ ᱠᱟᱹᱴᱤᱡ ᱧᱩ ᱡᱚᱢ ᱵᱟᱲᱟ ᱧᱚᱜ ᱦᱩᱭᱩᱜ ᱠᱟᱱᱟ, ᱛᱟᱨᱯᱚᱨᱮ ᱪᱟᱞᱟᱣ ᱦᱩᱭᱩᱜᱼᱟ᱾